ᱥᱟᱱᱛᱟᱲ ᱦᱩᱞ᱾ ᱦᱩᱞ ᱢᱮᱱ ᱟᱠᱟᱫ ᱜᱮ ᱜᱚᱴᱟ ᱦᱚᱲᱢᱚ ᱨᱩᱢᱩᱭ ᱜᱚᱫᱚᱜᱼᱟ, ᱥᱤᱨ ᱨᱮ ᱴᱩᱸᱰᱟᱹᱝᱚᱜᱼᱟ ᱞᱚᱞᱚ ᱢᱟᱭᱟᱝ᱾ ᱫᱤᱥᱟᱹ ᱦᱤᱡᱩᱜᱼᱟ 1855 ᱥᱟᱞ 30ᱥᱮ ᱡᱩᱱ ᱨᱮᱭᱟᱜ ᱠᱤᱨᱭᱟᱹ ᱦᱟᱛᱟᱣ ᱠᱟᱛᱷᱟ᱾ ᱤᱱ ᱦᱤᱞᱳᱜ ᱩᱱ ᱡᱚᱠᱷᱟᱱ ᱥᱟᱱᱛᱟᱲ ᱯᱟᱨᱜᱟᱱᱟ ᱡᱮᱞᱟ ᱨᱮᱭᱟᱜ ᱵᱷᱚᱜᱽᱱᱟᱰᱤᱦᱤ ᱟᱛᱳ ᱨᱮᱱ ᱪᱩᱱᱩ ᱢᱩᱨᱢᱩ ᱦᱚᱯᱚᱱ ᱥᱤᱫᱷᱩ ᱟᱨ ᱠᱟᱹᱱᱦᱩᱣᱟᱜ ᱫᱮ ᱫᱮᱞᱟᱛᱮ 400 ᱟᱛᱳ ᱨᱮᱱ 10,000 ᱥᱟᱱᱛᱟᱲ ᱵᱷᱚᱜᱽᱱᱟᱰᱤ ᱟᱛᱳ ᱢᱩᱪᱟᱹᱫ ᱢᱮᱞᱟᱱ ᱴᱟᱺᱰᱤ ᱨᱮ ᱡᱟᱣᱨᱟ ᱠᱟᱛᱮᱫ ᱜᱚᱴᱟ ᱞᱮᱫᱟ ᱠᱚ ᱦᱩᱞ, ᱦᱩᱞ ᱨᱮᱭᱟᱜ, ᱡᱟᱦᱟᱸ ᱦᱩᱞ ᱨᱮ ᱥᱤᱫᱩ ᱠᱟᱹᱱᱦᱩ ᱛᱟᱹᱠᱤᱱ ᱢᱟᱭᱟᱢ ᱛᱮᱠᱤᱱ ᱩᱢ ᱞᱮᱱᱟ᱾ ᱢᱮᱱᱠᱷᱟᱱ ᱚᱱᱟ ᱦᱩᱞ ᱫᱚ ᱪᱮᱫᱟᱜ? ᱯᱚᱨᱮ ᱚᱫᱷᱤᱱ ᱨᱮ ᱛᱟᱦᱮᱱ ᱛᱟᱦᱮᱱ ᱛᱮ ᱪᱮᱫ ᱡᱟᱞᱟ, ᱪᱮᱫ ᱥᱩᱭᱟᱹ ᱟᱨ ᱞᱳᱵᱷᱤ ᱫᱤᱠᱩ ᱠᱚᱣᱟᱜ ᱥᱩᱜ ᱥᱤᱲᱩᱵ ᱨᱮᱭᱟᱜ ᱡᱮ ᱪᱮᱫ ᱡᱚᱞᱚᱱ, ᱚᱱᱟ ᱫᱚ ᱚᱱᱟ ᱚᱠᱛᱚ ᱨᱮᱱ ᱥᱟᱱᱛᱟᱲ ᱠᱚ ᱟᱠᱚᱣᱟᱜ ᱡᱤᱞ ᱡᱟᱝ ᱛᱮᱠᱚ ᱟᱹᱭᱠᱟᱹᱣ ᱞᱮᱫᱟ᱾ ᱵᱤᱫᱮᱥᱤ ᱨᱟᱡᱽ ᱥᱟᱶ, ᱫᱤᱠᱩ ᱯᱩᱥᱤ ᱥᱟᱶ ᱟᱨ ᱥᱩᱫᱽᱠᱷᱳᱨ ᱢᱚᱦᱟᱡᱚᱱ ᱥᱟᱶᱛᱮ ᱡᱤᱛᱠᱟᱹᱨᱚᱜ ᱟᱸᱥ ᱡᱮ ᱛᱟᱦᱮᱸ ᱠᱟᱱᱟ, ᱚᱱᱠᱟᱱᱟᱜ ᱫᱚ ᱵᱟᱝ᱾ ᱢᱮᱱᱠᱷᱟᱱ ᱡᱟᱞᱟ ᱡᱚᱞᱚᱱ ᱥᱟᱦᱟᱣ ᱥᱤᱢᱟᱹ ᱯᱟᱨᱚᱢᱮᱱ ᱨᱮᱜᱮ ᱦᱟᱹᱛᱭᱟᱹᱨ ᱥᱟᱵ ᱵᱮᱜᱚᱨ ᱩᱯᱟᱹᱭ ᱜᱮ ᱵᱟᱝ ᱛᱟᱦᱮᱸ ᱠᱟᱱ ᱛᱟᱠᱚᱣᱟ᱾ ᱠᱩᱥᱟᱥᱚᱱ, ᱥᱩᱡ ᱥᱤᱲᱩᱵ ᱟᱨ ᱡᱚᱛᱚ ᱞᱮᱠᱟᱱ ᱵᱷᱨᱚᱥᱴᱟᱪᱟᱨ ᱵᱤᱨᱩᱫᱽ ᱨᱮ ᱡᱩᱢᱤᱫ ᱠᱟᱛᱮ ᱫᱤᱥᱚᱢ ᱦᱚᱲᱟᱜ ᱞᱟᱹᱴᱩ ᱞᱟᱹᱲᱦᱟᱹᱭ ᱜᱮ ᱦᱩᱞ ᱫᱚ᱾ ᱦᱩᱞ ᱫᱚ ᱦᱮᱞᱮᱡ ᱥᱟᱵᱟᱲ ᱨᱮᱭᱟᱜ ᱵᱮᱜᱽᱲᱟ ᱨᱩᱯ ᱥᱮ ᱚᱯᱚᱵᱷᱨᱚᱝᱥᱚ ᱜᱮ᱾ ᱦᱩᱞ ᱫᱚ ᱵᱟᱹᱭᱨᱤ ᱦᱮᱞᱮᱡ ᱠᱚ ᱨᱮᱭᱟᱜ ᱠᱟᱛᱷᱟ ᱵᱮᱜᱚᱨ ᱦᱮᱞᱮᱡ ᱥᱮ ᱪᱷᱮᱫᱚᱱ ᱛᱮ ᱦᱩᱞ ᱫᱚ ᱵᱟᱝ ᱦᱩᱭ ᱫᱟᱲᱮᱭᱟᱜᱼᱟ᱾ ᱚᱱᱟ ᱦᱮᱞᱮᱡ ᱥᱟᱵᱟᱫ ᱫᱚ ᱵᱤᱨᱥᱟᱹ ᱵᱷᱚᱜᱚᱵᱟᱱ ᱦᱚᱸ ᱟᱭᱟᱜ ᱩᱞᱜᱩᱞᱟᱱ ᱡᱚᱠᱷᱟᱱᱮ ᱵᱮᱣᱦᱟᱨ ᱟᱠᱟᱫᱟ, ᱡᱮᱞᱮᱠᱟ, "ᱯᱩᱸᱰᱤ ᱦᱩᱲᱩ ᱠᱚ ᱦᱮᱞᱮᱡ ᱠᱚᱯᱮ᱾" ᱪᱮᱫᱟᱜ? ᱥᱤᱫᱩ ᱠᱟᱹᱱᱦᱩ ᱛᱟᱹᱠᱤᱱ ᱠᱤᱱ ᱠᱷᱚᱡ ᱞᱮᱫᱟ ᱢᱤᱫ ᱦᱮᱸᱥᱮᱡ ᱥᱮᱸᱠᱨᱮᱡ ᱨᱤᱞᱟᱹᱢᱟᱞᱟ ᱫᱤᱥᱚᱢ, ᱡᱟᱦᱟᱸ ᱨᱮ ᱵᱟᱝ ᱛᱟᱦᱮᱱᱟ ᱟᱸᱫᱟᱜ ᱠᱚᱪᱞᱚᱱ, ᱨᱤᱰᱚᱡ ᱨᱚᱰᱚᱡ, ᱵᱟᱝ ᱠᱚ ᱛᱟᱦᱮᱱᱟ ᱥᱟᱦᱮᱵᱽ ᱥᱩᱵᱟᱹ ᱡᱚᱢᱤᱫᱟᱨ ᱢᱚᱦᱟᱡᱚᱱ ᱯᱩᱞᱤᱥ ᱫᱟᱨᱚᱜᱟ ᱮᱢᱟᱱ ᱠᱚ᱾ ᱮᱸᱰᱮᱠᱷᱟᱱ ᱵᱚᱱ ᱵᱩᱡᱽ ᱫᱟᱲᱮᱭᱟᱜ ᱠᱟᱱᱟ, ᱦᱩᱞ ᱫᱚ ᱛᱟᱦᱮᱸ ᱠᱟᱱᱟ ᱨᱤᱰᱚᱡ ᱨᱚᱰᱚᱡ ᱵᱤᱨᱩᱫᱽ ᱨᱮ᱾ ᱦᱩᱞ ᱫᱚ ᱛᱟᱦᱮᱸ ᱠᱟᱱᱟ ᱨᱮᱸᱜᱮᱡ ᱚᱨᱮᱡ ᱪᱟᱹᱥᱤ ᱠᱚᱣᱟᱜ ᱯᱷᱩᱨᱜᱟᱹᱞ ᱨᱮᱭᱟᱜ ᱦᱩᱞ, ᱡᱟᱹᱛᱤ ᱫᱷᱚᱨᱚᱢ ᱵᱟᱧᱪᱟᱣ ᱨᱮᱭᱟᱜ ᱦᱩᱞ, ᱟᱨ ᱡᱚᱛᱚ ᱠᱷᱚᱱ ᱢᱟᱨᱟᱝ ᱠᱟᱛᱷᱟ, ᱯᱚᱨᱫᱮᱥᱤ ᱵᱨᱤᱴᱤᱥ ᱨᱟᱡᱟᱜ ᱜᱚᱵᱚᱞ ᱠᱷᱚᱱ ᱟᱹᱭᱫᱟᱹᱨ ᱦᱟᱛᱟᱣ ᱨᱮᱭᱟᱜ ᱦᱩᱞ᱾ ᱦᱩᱞ ᱫᱚ ᱢᱤᱫᱴᱮᱱ ᱚᱡᱮ ᱥᱮ ᱠᱟᱨᱚᱱ ᱛᱮᱫᱚ ᱵᱟᱝ ᱦᱩᱭ ᱞᱮᱱ ᱛᱟᱦᱮᱸ ᱠᱟᱱᱟ᱾ ᱯᱩᱞᱤᱥ, ᱟᱢᱞᱟ ᱟᱨ ᱥᱩᱫᱽᱠᱷᱳᱨ ᱢᱚᱦᱟᱡᱚᱱ ᱠᱚ ᱚᱱᱟ ᱞᱟᱹᱜᱤᱫ ᱛᱮᱫᱚ ᱟᱹᱰᱤ ᱰᱷᱮᱨ ᱫᱟᱹᱭᱤ ᱠᱚ ᱛᱟᱦᱮᱸ ᱠᱟᱱᱟ᱾ ᱦᱩᱞ ᱫᱚ ᱦᱮᱡ ᱦᱤᱡᱩᱜ ᱠᱟᱱ ᱟᱨᱛᱷᱚ ᱥᱟᱢᱟᱡᱤᱠ ᱯᱷᱮᱨ ᱵᱚᱫᱚᱞ ᱨᱮᱭᱟᱜ ᱡᱚ ᱜᱮ ᱛᱟᱦᱮᱸ ᱠᱟᱱᱟ᱾ ᱩᱱᱫᱚ ᱫᱤᱥᱚᱢ ᱨᱮ ᱠᱳᱢᱯᱟᱱᱤ ᱨᱟᱡᱽ ᱠᱟᱭᱮᱢ ᱟᱠᱟᱱᱟ᱾ ᱩᱱᱨᱮ ᱠᱳᱢᱯᱟᱱᱤ ᱥᱚᱨᱠᱟᱨᱮ ᱢᱮᱱ ᱞᱮᱫ ᱛᱟᱦᱮᱱᱟ, ᱡᱟᱦᱟᱸᱭ ᱡᱟᱦᱟᱸ ᱛᱤᱱᱟᱹᱜ ᱜᱮ ᱫᱟᱲᱮᱭᱟᱜ ᱫᱟᱢᱤᱱ ᱤᱦᱠᱳ ᱨᱮ ᱟᱡ ᱠᱩᱥᱤ ᱠᱷᱮᱛ ᱟᱦᱟᱨᱮ ᱵᱮᱱᱟᱣ ᱡᱚᱝ ᱫᱟᱲᱮᱭᱟᱜᱼᱟ᱾ ᱱᱚᱣᱟ ᱞᱟᱹᱜᱤᱫ ᱫᱚ ᱠᱷᱟᱡᱽᱱᱟ ᱦᱚᱸ ᱵᱟᱝ ᱮᱢᱚᱜ ᱦᱩᱭᱩᱜᱼᱟ᱾ ᱱᱚᱣᱟ ᱠᱟᱛᱷᱟ ᱟᱸᱡᱚᱢ ᱠᱟᱛᱮ ᱵᱤᱨᱵᱷᱩᱢ, ᱦᱟᱡᱟᱨᱤᱵᱟᱜᱽ, ᱵᱟᱸᱠᱩᱲᱟ, ᱢᱮᱫᱽᱱᱤᱯᱩᱨ, ᱢᱟᱱᱵᱷᱩᱢ, ᱢᱚᱭᱩᱨᱵᱷᱚᱸᱡᱽ ᱟᱨ ᱪᱷᱳᱴᱳᱱᱟᱜᱽᱯᱩᱨ ᱴᱚᱴᱷᱟ ᱨᱮᱱ ᱠᱷᱚᱱ ᱥᱟᱱᱛᱟᱲ ᱠᱚ ᱡᱷᱟᱲ ᱡᱷᱟᱲ ᱚᱱᱟ ᱫᱟᱢᱤᱱ ᱤᱦᱠᱳ ᱮᱞᱟᱠᱟ ᱛᱮᱠᱚ ᱦᱮᱡ ᱡᱟᱣᱨᱟᱭᱮᱱ ᱛᱮ ᱜᱤᱨᱟᱹᱵᱟᱹᱥᱤᱭᱮᱱᱟ᱾ ᱟᱨ ᱵᱤᱨ ᱵᱩᱨᱩ ᱢᱟᱜ ᱥᱟᱯᱷᱟ ᱠᱟᱛᱮ ᱵᱟᱹᱭ ᱵᱟᱹᱭ ᱛᱮ ᱢᱮᱞᱟᱱ ᱠᱷᱮᱛ ᱵᱟᱹᱫᱽ ᱠᱚ ᱵᱮᱱᱟᱣ ᱟᱱᱟ᱾ ᱮᱛᱚᱦᱚᱵ ᱮᱱ ᱛᱟᱠᱚᱣᱟ ᱦᱮᱸᱥᱮᱡ ᱥᱮᱠᱮᱡ ᱱᱟᱣᱟ ᱡᱤᱣᱤ᱾ ᱛᱷᱚᱲᱟ ᱫᱤᱱ ᱵᱷᱤᱛᱨᱤ ᱨᱮᱜᱮ ᱟᱭᱢᱟ ᱵᱟঙᱟᱞᱤ, ᱵᱷᱳᱡᱽᱯᱩᱨᱤ, ᱵᱷᱟᱴᱤᱭᱟ, ᱢᱚᱦᱟᱡᱚᱱ ᱟᱨ ᱵᱮᱯᱟᱨᱤ ᱠᱚ ᱦᱮᱡ ᱵᱚᱞᱚᱭᱮᱱᱟ ᱚᱸᱰᱮ᱾ ᱮᱦᱚᱵ ᱠᱮᱫᱟ ᱠᱚ ᱵᱟᱹᱭ ᱵᱟᱹᱭ ᱛᱮ ᱟᱠᱚᱣᱟᱜ ᱠᱟᱹᱢᱤ ᱠᱟᱨᱵᱟᱨ᱾ ᱯᱚᱭᱥᱟ ᱠᱟᱹᱣᱰᱤ ᱨᱮᱭᱟᱜ ᱪᱚᱞ ᱵᱟᱝ ᱛᱟᱦᱮᱸ ᱠᱟᱱᱟ ᱩᱱᱫᱚ᱾ ᱦᱩᱲᱩ ᱪᱟᱣᱞᱮ ᱛᱮᱜᱮ ᱦᱚᱲ ᱫᱚ ᱵᱩᱞᱩᱝ, ᱥᱩᱱᱩᱢ, ᱞᱩᱜᱽᱲᱤᱡ ᱞᱟᱯᱚ ᱠᱚ ᱵᱚᱫᱚᱞᱮᱫ ᱛᱟᱦᱮᱸ ᱠᱟᱱᱟ᱾ ᱵᱮᱯᱟᱨᱤ ᱠᱚ ᱠᱤᱨᱤᱧ ᱡᱚᱠᱷᱟᱱ ᱫᱟᱜ ᱞᱮᱠᱟᱱ ᱫᱚᱨ ᱛᱮᱠᱚ ᱦᱟᱛᱟᱣᱟ ᱟᱨ ᱟᱹᱠᱷᱨᱤᱧ ᱡᱚᱠᱷᱟᱱ ᱫᱚ ᱵᱩᱨᱩ ᱞᱮᱠᱟᱱ ᱫᱚᱨ ᱛᱮᱠᱚ ᱮᱢᱚᱜᱼᱟ᱾ ᱢᱚᱦᱟᱡᱚᱱ ᱦᱟᱛᱟᱣ ᱡᱚᱠᱷᱟᱱ ᱟᱨ ᱮᱢ ᱡᱚᱠᱷᱟᱱ ᱨᱮᱭᱟᱜ ᱡᱩᱫᱟᱹ ᱡᱩᱫᱟᱹ ᱯᱟᱹᱭᱞᱟᱹ ᱠᱚ ᱫᱚᱦᱚ ᱠᱟᱜᱼᱟ᱾ ᱠᱤᱨᱤᱧ ᱡᱚᱠᱷᱟᱱ ᱫᱚ ᱞᱟᱹᱴᱩ ᱯᱟᱹᱭᱞᱟᱹ ᱠᱚ ᱦᱟᱛᱟᱣᱟ᱾ ᱧᱩᱛᱩᱢ ᱫᱚ ᱛᱟᱦᱮᱸ ᱠᱟᱱᱟ ᱠᱮᱱᱟᱨᱟᱢ᱾ ᱟᱨ ᱟᱹᱠᱷᱨᱤᱧ ᱡᱚᱠᱷᱟᱱ ᱫᱚ ᱠᱟᱹᱴᱤᱡ ᱯᱟᱹᱭᱞᱟᱹ ᱛᱮᱠᱚ ᱮᱢᱚᱜᱼᱟ, ᱧᱩᱛᱩᱢ ᱫᱚ ᱛᱟᱦᱮᱸ ᱠᱟᱱᱟ ᱵᱮᱪᱟᱨᱟᱢ᱾ ᱦᱩᱞ ᱨᱮᱭᱟᱜ ᱚᱡᱮ ᱞᱮᱠᱟ ᱛᱮᱫᱚ ᱯᱟᱹᱭ ᱨᱮᱭᱟᱜ ᱦᱚᱸ ᱢᱤᱫ ᱢᱟᱨᱟᱝ ᱵᱷᱩᱢᱤᱠᱟ ᱢᱮᱱᱟᱜᱼᱟ᱾ ᱢᱮᱱᱟᱠᱚ ᱚᱱᱟ ᱯᱟᱹᱭ ᱥᱮ ᱨᱤᱱ ᱵᱚᱞᱚ ᱞᱮᱱᱠᱷᱟᱱ ᱛᱤᱥ ᱦᱚᱸ ᱵᱟᱝ ᱩᱰᱩᱠᱚᱜᱼᱟ᱾ ᱩᱱᱫᱚ ᱫᱤᱥᱚᱢ ᱨᱮ ᱟᱠᱟᱞ ᱦᱚᱸ ᱦᱩᱭᱩᱜ ᱠᱟᱱ ᱛᱟᱦᱮᱸ ᱠᱟᱱᱟ᱾ ᱪᱟᱥ ᱦᱚᱲᱟᱜ ᱫᱚ ᱪᱟᱥ ᱠᱷᱚᱱ ᱜᱮ ᱟᱭ ᱚᱨᱡᱚᱱ᱾ ᱚᱠᱛᱚ ᱨᱮ ᱨᱤᱱ ᱫᱷᱟᱨ ᱵᱟᱝ ᱧᱟᱢ ᱞᱮᱱᱠᱷᱟᱱ ᱪᱟᱥ ᱦᱚᱸ ᱟᱹᱰᱤ ᱢᱩᱥᱠᱤᱞ ᱜᱮᱭᱟ᱾ ᱢᱮᱱᱠᱷᱟᱱ ᱚᱱᱟ ᱨᱤᱱ ᱫᱷᱟᱨ ᱜᱮ ᱥᱟᱱᱛᱟᱲ ᱫᱚᱭ ᱡᱚᱢ ᱪᱟᱵᱟᱭᱮᱫ ᱠᱚ ᱛᱟᱦᱮᱸ ᱠᱟᱱᱟ᱾ 1930 ᱠᱷᱚᱱ ᱫᱟᱢᱤᱱ ᱤᱦᱠᱳ ᱨᱮᱫᱚ ᱥᱟᱱᱛᱟᱲ ᱦᱚᱲ ᱚᱛ ᱠᱷᱮᱛ ᱛᱮᱭᱟᱨ ᱠᱟᱛᱮ ᱪᱟᱥᱵᱟᱥ ᱠᱚ ᱮᱦᱚᱵ ᱠᱮᱫ ᱠᱷᱟᱱ ᱫᱤᱠᱩ ᱢᱚᱦᱟᱡᱚᱱ ᱫᱚ ᱦᱮᱲᱟ ᱜᱷᱮᱥᱟ ᱠᱚ ᱮᱦᱚᱵ ᱮᱱᱟ ᱟᱨ ᱥᱟᱱᱛᱟᱲ ᱠᱚᱨᱮᱱ ᱫᱟᱫᱚᱱ ᱮᱢᱚᱜ ᱠᱚ ᱮᱦᱚᱵ ᱠᱮᱫᱟ᱾ ᱥᱩᱫ ᱵᱟᱵᱚᱫ ᱴᱟᱠᱟ ᱨᱤᱱ ᱧᱟᱢᱚᱜ ᱨᱮᱭᱟᱜ ᱫᱚ ᱵᱟᱨᱭᱟ ᱱᱤᱭᱚᱢ ᱛᱟᱦᱮᱸ ᱠᱟᱱᱟ᱾ ᱢᱤᱫ ᱫᱚ ᱠᱟᱹᱢᱤᱭᱚᱛᱤ ᱟᱨ ᱫᱚᱥᱟᱨ ᱫᱚ ᱦᱟᱨᱣᱟᱛ᱾ ᱱᱚᱣᱟ ᱠᱤᱱ ᱱᱤᱭᱚᱢ ᱞᱮᱠᱟᱛᱮ ᱥᱟᱱᱛᱟᱲ ᱫᱚ ᱫᱤᱠᱩ ᱨᱮᱱ ᱜᱩᱞᱟᱢ ᱠᱚ ᱵᱮᱱᱟᱣᱚᱜ ᱠᱟᱱ ᱛᱟᱦᱮᱸᱫ᱾ ᱠᱟᱹᱢᱤᱭᱚᱛᱤ ᱱᱤᱭᱚᱢ ᱞᱮᱠᱟᱛᱮ ᱡᱚᱠᱷᱚᱱ ᱜᱮ ᱡᱟᱦᱟᱸᱭ ᱥᱟᱱᱛᱟᱲ ᱟᱠᱟᱞ ᱥᱩᱠᱟᱹᱲ ᱨᱮ ᱫᱤᱠᱩ ᱦᱚᱲ ᱴᱷᱮᱱ ᱨᱤᱱ ᱮ ᱦᱟᱛᱟᱣᱟ, ᱡᱟᱹᱢᱤᱱ ᱞᱮᱠᱟᱛᱮ ᱟᱭᱟᱜ ᱚᱛ ᱠᱷᱮᱛ ᱥᱮ ᱵᱟᱹᱫᱽ ᱦᱩᱲᱩ ᱦᱚᱸ ᱵᱟᱝ ᱛᱟᱦᱮᱱ ᱠᱷᱟᱱ ᱢᱤᱫᱴᱟᱝ ᱪᱩᱠᱛᱤ ᱯᱚᱛᱨᱚ ᱥᱮ ᱮᱠᱨᱟᱨ ᱱᱟᱢᱟ ᱨᱮ ᱴᱤᱯ ᱥᱚᱦᱤ ᱠᱚᱨᱟᱣ ᱦᱩᱭᱩᱜ ᱠᱟᱱ ᱛᱟᱦᱮᱸᱫ᱾ ᱚᱱᱟ ᱨᱤᱱ ᱟᱹᱣᱨᱤ ᱦᱟᱞᱟᱭ ᱦᱟᱹᱵᱤᱡ ᱫᱚ ᱜᱷᱟᱨᱚᱸᱡᱽ ᱨᱮᱱ ᱡᱚᱛᱚ ᱦᱚᱲ ᱥᱟᱶᱛᱮ ᱩᱱᱤ ᱥᱩᱫᱽᱠᱷᱳᱨ ᱢᱚᱦᱟᱡᱚᱱ ᱨᱮᱱ ᱜᱩᱞᱟᱹᱢ ᱠᱚ ᱛᱟᱦᱮᱱᱟ᱾ ᱢᱟᱹᱞᱤᱠ ᱪᱷᱟᱲᱟ ᱮᱴᱟᱜ ᱚᱲᱟᱜ ᱨᱮᱫᱚ ᱵᱟᱝ ᱠᱚ ᱠᱟᱹᱢᱤ ᱫᱟᱲᱮᱭᱟᱜᱼᱟ᱾ ᱢᱟᱹᱞᱤᱠ ᱴᱷᱮᱱ ᱠᱷᱚᱱ ᱦᱚᱸ ᱠᱟᱹᱢᱤ ᱵᱟᱵᱚᱫ ᱫᱚ ᱪᱮᱫ ᱠᱩᱲᱟᱹᱭ ᱦᱚᱸ ᱵᱟᱝ ᱠᱚ ᱧᱟᱢᱟ᱾ ᱞᱟᱡ ᱫᱟᱠᱟ ᱟᱨ ᱚᱲᱮᱡ ᱥᱟᱨᱮᱡ ᱠᱤᱪᱨᱤᱡ ᱛᱮᱜᱮ ᱠᱚ ᱛᱟᱦᱮᱱ ᱠᱟᱱ ᱛᱟᱦᱮᱸᱫ᱾ ᱫᱚᱥᱟᱨ ᱱᱤᱭᱚᱢ ᱫᱚ ᱦᱟᱨᱣᱟᱛ᱾ ᱱᱚᱣᱟ ᱱᱤᱭᱚᱢ ᱞᱮᱠᱟ ᱛᱮᱫᱚ ᱥᱩᱫᱽ ᱵᱟᱵᱚᱫ ᱨᱤᱱ ᱴᱟᱠᱟᱭ ᱦᱟᱛᱟᱣ ᱟᱠᱟᱫ ᱜᱩᱞᱟᱢ ᱫᱚ ᱢᱟᱹᱞᱤᱠᱟᱜ ᱠᱟᱹᱢᱤ ᱵᱟᱝ ᱛᱟᱦᱮᱱ ᱠᱷᱟᱱ ᱚᱲᱟᱜ ᱮᱴᱟᱜ ᱨᱮ ᱠᱟᱹᱢᱤ ᱱᱟᱞᱦᱟᱜ ᱫᱟᱲᱮᱭᱟᱜᱼᱟ᱾ ᱢᱤᱫ ᱫᱷᱟᱣ ᱨᱤᱱ ᱪᱷᱟᱸᱫᱟ ᱠᱟᱛᱮ ᱥᱟᱱᱛᱟᱲ ᱫᱚ ᱦᱟᱞᱟ ᱯᱩᱨᱟᱹᱣ ᱠᱟᱛᱮ ᱦᱚᱸ ᱵᱚᱨᱟᱵᱚᱨ ᱞᱮᱠᱟ ᱡᱚᱢᱤᱫᱟᱨ ᱢᱚᱦᱟᱡᱚᱱ ᱮᱢᱟᱱ ᱥᱩᱫᱽᱠᱷᱳᱨ ᱨᱮᱱ ᱜᱩᱞᱟᱢ ᱠᱚ ᱛᱟᱦᱮᱱ ᱠᱟᱱ ᱛᱟᱦᱮᱸᱫ᱾ ᱟᱨ ᱚᱛ ᱠᱷᱮᱛ ᱦᱚᱸ ᱫᱤᱠᱩ ᱦᱚᱲᱟᱜ ᱛᱤᱨᱮ ᱥᱮᱱᱚᱜ ᱠᱟᱱ ᱛᱟᱦᱮᱸᱫ᱾ ᱟᱥᱚᱞ ᱫᱚ ᱥᱟᱱᱛᱟᱲ ᱫᱚ ᱵᱚᱠᱟ ᱟᱨ ᱵᱮᱼᱚᱞ ᱯᱟᱲᱦᱟᱣ ᱠᱟᱨᱚᱱ ᱛᱮ ᱱᱚᱣᱟ ᱱᱤᱭᱚᱢ ᱛᱮ ᱟᱹᱰᱤ ᱰᱷᱮᱨ ᱠᱚ ᱥᱟᱸᱛᱟᱣ ᱦᱚᱪᱚᱜ ᱠᱟᱱ ᱛᱟᱦᱮᱸ ᱠᱟᱱᱟ᱾ 1854 ᱥᱟᱞ ᱨᱮ ᱫᱩᱢᱠᱟ ᱦᱟᱹᱵᱤᱡ ᱨᱮᱞ ᱞᱟᱭᱤᱱ ᱵᱟᱹᱭᱥᱟᱹᱣᱚᱜ ᱠᱟᱱᱟ᱾ ᱚᱱᱟᱨᱮ ᱠᱟᱹᱢᱤ ᱦᱚᱲᱟᱜ ᱞᱟᱹᱠᱛᱤ ᱯᱟᱲᱟᱣ ᱮᱱᱟ᱾ ᱡᱟᱦᱟᱸᱭ ᱠᱚ ᱥᱟᱶ ᱢᱚᱦᱟᱡᱚᱱ ᱨᱤᱱ ᱨᱮ ᱵᱟᱝ ᱠᱚ ᱪᱷᱟᱸᱫᱟᱜ ᱠᱟᱱ ᱛᱟᱦᱮᱸᱫ, ᱚᱱᱠᱟᱱ ᱠᱚᱲᱟ ᱠᱩᱲᱤ ᱮᱨᱟ ᱦᱮᱨᱮᱞ ᱫᱚ ᱨᱮᱞ ᱴᱷᱤᱠᱟᱹᱫᱟᱨ ᱴᱷᱮᱱ ᱠᱟᱹᱢᱤ ᱠᱟᱛᱮ ᱟᱹᱰᱤ ᱰᱷᱮᱨ ᱴᱟᱠᱟ ᱠᱚ ᱨᱳᱡᱽᱜᱟᱨ ᱡᱚᱝ ᱠᱟᱱ ᱛᱟᱦᱮᱸᱫ᱾ ᱛᱚᱵᱮ ᱢᱚᱦᱟᱡᱚᱱᱟᱜ ᱨᱤᱱ ᱨᱮᱠᱚ ᱪᱷᱟᱸᱫᱟᱜ ᱠᱟᱱ ᱦᱚᱲᱟᱜ ᱫᱚᱥᱟ ᱵᱟᱹᱲᱤᱡ ᱚᱵᱚᱥᱛᱟ ᱦᱩᱭᱩᱜ ᱠᱟᱱ ᱛᱟᱦᱮᱸᱫ᱾ ᱢᱟᱹᱞᱤᱠ ᱴᱷᱮᱱ ᱠᱷᱚᱱ ᱧᱤᱨ ᱠᱟᱛᱮ ᱦᱚᱸ ᱨᱮᱞ ᱠᱟᱹᱢᱤ ᱠᱚ ᱥᱮᱱᱚᱜ ᱠᱟᱱ ᱛᱟᱦᱮᱸᱫ ᱟᱨ ᱢᱟᱹᱞᱤᱠ ᱫᱚ ᱟᱫᱟᱞᱚᱛ ᱨᱮᱭᱟᱜ ᱢᱚᱫᱚᱫ ᱛᱮ ᱟᱨᱦᱚᱸ ᱠᱚ ᱥᱟᱵ ᱨᱩᱣᱟᱹᱲᱮᱫ ᱠᱚ ᱛᱟᱦᱮᱱᱟ᱾ ᱨᱮᱞ ᱞᱟᱭᱤᱱ ᱨᱮᱭᱟᱜ ᱠᱟᱹᱢᱤ ᱦᱚᱸ ᱥᱩᱠ ᱥᱮ ᱢᱟᱱ ᱤᱡᱽᱡᱚᱛ ᱨᱮᱭᱟᱜ ᱫᱚ ᱵᱟᱝ ᱛᱟᱦᱮᱸ ᱠᱟᱱᱟ᱾ ᱴᱷᱤᱠᱟᱹᱫᱟᱨ ᱨᱮᱱ ᱦᱚᱲ ᱠᱚ ᱥᱟᱱᱛᱟᱲ ᱨᱮᱱ ᱥᱤᱢ, ᱢᱮᱨᱚᱢ, ᱥᱩᱠᱨᱤ ᱮᱢᱟᱱ ᱥᱤᱭᱟᱹᱡᱟᱹᱨᱤ ᱠᱟᱛᱮ ᱠᱚ ᱤᱫᱤᱭᱮᱫ ᱠᱚ ᱛᱟᱦᱮᱸ ᱠᱟᱱᱟ᱾ ᱦᱚᱲ ᱠᱩᱲᱤ ᱠᱚᱣᱟᱜ ᱢᱟᱹᱱ ᱤᱡᱽᱡᱚᱛ ᱦᱚᱸ ᱞᱩᱴᱩᱡᱚᱜ ᱠᱟᱱ ᱛᱟᱦᱮᱸ ᱠᱟᱱᱟ᱾ ᱦᱩᱞ ᱫᱚ ᱟᱪᱠᱟ ᱫᱚ ᱵᱟᱝ ᱦᱩᱭ ᱞᱮᱱᱟ᱾ ᱞᱟᱦᱟᱛᱮ ᱥᱚᱨᱠᱟᱨ ᱴᱷᱮᱱ, ᱵᱷᱟᱜᱚᱞᱯᱩᱨ ᱟᱨ ᱵᱤᱨᱵᱷᱩᱢ ᱨᱮᱱ ᱠᱚᱢᱤᱥᱚᱱᱟᱨ ᱴᱷᱮᱱ, ᱫᱟᱨᱚᱜᱟ ᱟᱨ ᱡᱚᱢᱤᱫᱟᱨ ᱠᱚᱴᱷᱮᱱ ᱦᱚᱸ ᱯᱤᱴᱤᱥᱚᱱ ᱫᱚᱠᱚ ᱪᱟᱞ ᱞᱮᱫ ᱜᱮᱭᱟ᱾ ᱟᱨ ᱱᱚᱣᱟ ᱦᱚᱸ ᱚᱞ ᱛᱟᱦᱮᱸ ᱠᱟᱱᱟ ᱡᱮ ᱴᱷᱟᱹᱠᱩᱨᱟᱜ ᱦᱩᱠᱩᱢ ᱛᱮ 15 ᱫᱤᱱ ᱵᱷᱤᱛᱨᱤ ᱛᱮ ᱯᱤᱴᱤᱥᱚᱱ ᱨᱮᱭᱟᱜ ᱛᱮᱞᱟ ᱮᱢ ᱨᱩᱣᱟᱹᱲ ᱦᱩᱭᱩᱜᱼᱟ᱾ ᱢᱮᱱᱠᱷᱟᱱ ᱯᱤᱴᱤᱥᱚᱱ ᱨᱮᱱᱟᱜ ᱛᱮᱞᱟ ᱨᱩᱣᱟᱹᱲ ᱛᱟᱺᱜᱤ ᱨᱮᱜᱮ ᱟᱭᱢᱟ ᱫᱤᱱ ᱯᱟᱨᱚᱢᱮᱱᱟ, ᱛᱮᱞᱟ ᱵᱟᱝ ᱧᱟᱢ ᱞᱮᱱᱟ᱾ ᱱᱩᱱᱟᱹᱜ ᱠᱚᱪᱞᱚᱱ, ᱱᱩᱱᱟᱹᱜ ᱥᱤᱭᱟᱹᱡᱟᱹᱨᱤ ᱟᱨ ᱱᱩᱱᱟᱹᱜ ᱨᱚᱰᱚᱡ ᱛᱤᱢᱤᱱ ᱫᱤᱱ ᱥᱟᱦᱟᱜᱼᱟ? ᱢᱟᱲᱟᱝ ᱢᱟᱲᱟᱝ ᱫᱚ ᱦᱚᱲ ᱪᱟᱸᱫᱚ ᱵᱚᱸᱜᱟ ᱠᱚ ᱨᱟᱜ ᱨᱚᱸᱫᱷᱚᱱᱟᱭ ᱠᱟᱱ ᱛᱟᱦᱮᱸ ᱠᱟᱱᱟ, ᱢᱮᱱᱠᱷᱟᱱ ᱛᱟᱭᱚᱢ ᱛᱮᱫᱚ ᱵᱩᱡᱽ ᱠᱮᱫᱟ ᱠᱚ, ᱵᱟᱝᱟ, ᱥᱮᱨᱢᱟ ᱠᱷᱚᱱ ᱡᱟᱦᱟᱸᱭ ᱟᱬᱜᱚ ᱠᱟᱛᱮ ᱟᱠᱚᱣᱟᱜ ᱱᱚᱣᱟ ᱟᱱᱟᱴ ᱫᱚ ᱚᱦᱚᱭ ᱪᱟᱵᱟ ᱫᱟᱲᱮᱭᱟᱜᱼᱟ᱾ ᱱᱚᱣᱟ ᱠᱷᱚᱱ ᱯᱟᱨᱟᱝᱜᱚᱛ ᱧᱟᱢ ᱞᱟᱹᱜᱤᱫ ᱫᱚ ᱡᱩᱢᱤᱫ ᱠᱟᱛᱮ ᱯᱟᱴᱷᱮ ᱠᱮᱴᱮᱡᱚᱜ ᱦᱩᱭᱩᱜ ᱛᱟᱠᱚᱣᱟ᱾ ᱵᱟᱧᱪᱟᱜ ᱞᱟᱹᱜᱤᱫ ᱞᱟᱹᱲᱦᱟᱹᱭ ᱦᱩᱭᱩᱜ ᱛᱟᱠᱚᱣᱟ᱾ ᱩᱱᱠᱩ ᱫᱚ ᱵᱮᱥ ᱞᱮᱠᱟ ᱠᱚ ᱩᱨᱩᱢ ᱥᱟᱹᱛ ᱠᱮᱫ ᱠᱚᱣᱟ᱾ ᱢᱚᱦᱟᱡᱚᱱ ᱵᱮᱯᱟᱨᱤ ᱫᱚ ᱵᱟᱹᱭᱨᱤ ᱠᱟᱱᱟ ᱠᱚ᱾ ᱥᱚᱨᱠᱟᱨ ᱦᱚᱸ ᱵᱟᱹᱭᱨᱤ ᱠᱟᱱᱟᱭ᱾ ᱱᱚᱰᱮ ᱠᱷᱚᱱ ᱜᱮ ᱦᱩᱞ ᱚᱢᱚᱱᱚᱜ ᱨᱮᱭᱟᱜ ᱯᱷᱮᱰᱟᱛ ᱠᱟᱛᱷᱟ ᱫᱚ᱾ 1854 ᱥᱟᱞ ᱨᱮᱭᱟᱜ ᱢᱩᱪᱟᱹᱫ ᱥᱮᱡ ᱥᱟᱱᱛᱟᱲ ᱦᱚᱯᱚᱱ ᱠᱚ ᱢᱤᱫᱚᱜ ᱠᱟᱱᱟ ᱵᱟᱰᱟᱭ ᱠᱟᱛᱮ ᱠᱤᱥᱟᱹᱬ ᱢᱚᱦᱟᱡᱚᱱ ᱟᱨ ᱞᱮᱵᱷᱲᱟ ᱵᱮᱯᱟᱨᱤ ᱫᱚᱠᱚ ᱵᱚᱛᱚᱨ ᱩᱛᱟᱹᱨ ᱮᱱᱟ᱾ ᱩᱱᱠᱩ ᱫᱚ ᱯᱟᱹᱠᱩᱲ ᱨᱮᱱ ᱨᱟᱡᱽ ᱟᱨ ᱢᱚᱦᱮᱥ ᱫᱟᱨᱚᱜᱟ ᱴᱷᱮᱱ ᱞᱟᱹᱞᱤᱥ ᱠᱮᱫᱟ ᱠᱚ᱾ ᱵᱤᱨᱥᱤᱝ ᱢᱟᱹᱡᱷᱤ, ᱰᱚᱢᱟᱱ ᱢᱟᱹᱡᱷᱤ, ᱠᱟᱣᱞᱟ ᱯᱟᱨᱟᱢᱟᱱᱤᱠ, ᱜᱚᱪᱪᱟᱣ ᱢᱟᱹᱡᱷᱤ ᱮᱢᱟᱱ ᱢᱩᱴᱷᱩ ᱢᱩᱴᱷᱩ ᱥᱟᱱᱛᱟᱲ ᱵᱤᱨᱩᱫᱽ ᱨᱮ᱾ ᱛᱚᱠᱷᱟᱱ ᱮᱛᱚᱦᱚᱵ ᱮᱱᱟ ᱫᱟᱞ, ᱛᱚᱞ, ᱡᱮᱦᱳᱞ, ᱟᱨᱦᱚᱸ ᱱᱟᱦᱟᱪᱟᱨ ᱥᱟᱥᱮᱛ᱾ ᱢᱮᱱᱠᱷᱟᱱ ᱛᱤᱱᱟᱹᱜ ᱜᱮ ᱱᱟᱦᱟᱪᱟᱨ ᱰᱷᱮᱨᱚᱜ ᱠᱟᱱᱟ, ᱩᱱᱟᱹᱜ ᱜᱮ ᱥᱟᱱᱛᱟᱲ ᱦᱚᱯᱚᱱᱟᱜ ᱵᱟᱧᱪᱟᱜ ᱥᱟᱱᱟ ᱦᱚᱸ ᱵᱟᱹᱲᱛᱤ ᱤᱫᱤᱜ ᱠᱟᱱᱟ᱾ ᱦᱟᱱᱛᱮ ᱱᱟᱛᱮ ᱢᱚᱦᱚᱞ ᱵᱟᱹᱭᱥᱤ ᱠᱚ ᱫᱩᱲᱩᱵ ᱠᱟᱱᱟ, ᱞᱟᱹᱲᱦᱟᱹᱭ ᱨᱮᱭᱟᱜ ᱦᱚᱨᱟ ᱠᱚ ᱯᱟᱸᱡᱟᱭᱮᱫᱟ᱾ ᱱᱚᱝᱠᱟ ᱠᱟᱛᱮ ᱥᱮᱴᱮᱨᱮᱱᱟ 1855 ᱥᱟᱞ 30 ᱡᱩᱱ᱾ ᱵᱟᱝᱞᱟ ᱫᱚ 1262 ᱥᱟᱞ ᱨᱮᱭᱟᱜ ᱟᱥᱟᱲ ᱵᱚᱸᱜᱟ ᱛᱟᱞᱟᱢᱟᱞᱟ ᱫᱤᱱ᱾ ᱱᱚᱣᱟ ᱫᱤᱱ ᱨᱮᱜᱮ ᱵᱷᱚᱜᱽᱱᱟᱰᱤ ᱢᱮᱞᱟᱱ ᱴᱟᱺᱰᱤ ᱨᱮ 400 ᱟᱛᱳ ᱨᱮᱱ 10,000 ᱥᱟᱱᱛᱟᱲ ᱦᱚᱯᱚᱱ ᱡᱟᱣᱨᱟ ᱠᱟᱛᱮ ᱜᱚᱴᱟ ᱞᱮᱫᱟ ᱠᱚ, ᱟᱫᱚ ᱪᱤᱞᱤ ᱦᱚᱸ ᱦᱟᱥᱟ ᱨᱮᱭᱟᱜ ᱠᱷᱟᱡᱽᱱᱟ ᱵᱟᱝ ᱠᱚ ᱮᱢᱟ᱾ ᱡᱟᱦᱟᱸᱭ ᱠᱩᱥᱤ ᱡᱟᱦᱟᱸ ᱛᱤᱱᱟᱹᱜ ᱦᱟᱥᱟᱭ ᱪᱟᱥ ᱫᱟᱲᱮᱭᱟᱜᱼᱟ ᱟᱨ ᱥᱟᱱᱟᱢ ᱥᱟᱱᱛᱟᱲᱟᱜ ᱨᱤᱱ ᱥᱮ ᱫᱟᱫᱚᱱ ᱟᱫᱚ ᱢᱮᱴᱟᱣ ᱮᱱᱟ᱾ ᱨᱤᱰᱚᱡ ᱨᱚᱰᱚᱡ ᱟᱨ ᱠᱚᱪᱞᱚᱱ ᱠᱷᱚᱱ ᱫᱩᱜᱚᱜ ᱞᱟᱹᱜᱤᱫ ᱦᱩᱞᱜᱟᱹᱨᱤᱭᱟᱹ ᱫᱚ ᱩᱱ ᱨᱮᱜᱮ ᱠᱚ ᱞᱟᱹᱭ ᱡᱟᱹᱦᱤᱨ ᱠᱮᱫᱟ, "ᱦᱩᱞ, ᱦᱩᱞ, ᱦᱩᱞ! ᱫᱤᱥᱚᱢ ᱨᱮ ᱰᱷᱟᱹᱣᱨᱟᱹ ᱟᱥᱮᱱ ᱯᱮ, ᱨᱟᱡᱽ ᱵᱟᱹᱱᱩᱜ ᱠᱚᱣᱟ, ᱡᱚᱢᱤᱫᱟᱨ ᱵᱟᱹᱱᱩᱜ ᱠᱚᱣᱟ, ᱥᱚᱨᱠᱟᱨ ᱵᱟᱹᱱᱩᱜ ᱠᱚᱣᱟ, ᱱᱤᱛ ᱫᱚ ᱦᱚᱲ ᱦᱚᱯᱚᱱᱟᱜ ᱨᱟᱡᱽ ᱥᱮᱴᱮᱨᱮᱱᱟ᱾" ᱦᱩᱞ ᱫᱚ ᱮᱠᱮᱱ ᱚᱱᱟ ᱥᱟᱱᱛᱟᱲ ᱦᱚᱯᱚᱱᱟᱜ ᱦᱩᱞ ᱫᱚ ᱵᱟᱝ, ᱵᱚᱨᱚᱝ ᱚᱱᱟ ᱫᱚ ᱜᱚᱱᱚ ᱟᱱᱫᱳᱞᱚᱱ ᱜᱮ ᱛᱟᱦᱮᱸ ᱠᱟᱱᱟ᱾ ᱚᱱᱟ ᱦᱩᱞ ᱨᱮᱫᱚ ᱥᱟᱱᱛᱟᱲ ᱥᱩᱢᱩᱝ ᱫᱚ ᱵᱟᱝ, ᱦᱤᱱᱫᱩ ᱠᱚᱦᱚᱸ ᱱᱚᱣᱟ ᱦᱩᱞ ᱨᱮ ᱥᱮᱞᱮᱫ ᱠᱚ ᱛᱟᱦᱮᱸ ᱠᱟᱱᱟ᱾ ᱚᱱᱟ ᱠᱟᱛᱷᱟ ᱫᱚ ᱢᱟᱱᱚᱛᱟᱱ ᱰᱚᱵᱞᱤᱭᱩ ᱰᱚᱵᱞᱤᱭᱩ ᱦᱟᱱᱴᱟᱨ ᱥᱟᱦᱮᱵᱽ ᱟᱡᱟᱜ ᱮᱱᱟᱞᱥ ᱚᱯᱷ ᱨᱩᱨᱟᱞ ᱵᱮᱝᱜᱚᱞ ᱯᱚᱛᱚᱵ ᱨᱮ ᱚᱞ ᱟᱠᱟᱫᱼᱟ, ᱞᱳᱦᱨᱟ, ᱠᱩᱢᱦᱟᱨ, ᱛᱮᱞᱤ, ᱜᱳᱣᱟᱞᱟ, ᱠᱩᱦᱟᱨ ᱮᱢᱟᱱ ᱡᱟᱹᱛ ᱠᱚᱦᱚᱸ ᱟᱸᱫᱳᱲ ᱨᱮᱠᱚ ᱥᱮᱞᱮᱫ ᱞᱮᱱᱟ᱾ ᱟᱨ ᱩᱱᱠᱩ ᱧᱩᱢᱮᱱ ᱡᱟᱹᱛ ᱨᱮᱱ ᱦᱚᱲ ᱠᱚᱫᱚ ᱥᱟᱱᱛᱟᱲ ᱞᱟᱹᱜᱤᱫ ᱛᱮ ᱵᱷᱮᱫᱤᱭᱟ ᱨᱮᱱᱟᱜ ᱦᱚᱸ ᱠᱚ ᱠᱟᱹᱢᱤᱭᱮᱫ ᱛᱟᱦᱮᱱᱟ᱾ ᱡᱮᱞᱮᱠᱟ ᱰᱚᱢ ᱫᱚ ᱰᱷᱩᱞᱠᱤ ᱨᱩ ᱠᱟᱛᱮ ᱥᱟᱱᱛᱟᱲ ᱫᱚ ᱪᱤᱨᱜᱟᱹᱞᱚᱜ ᱮ ᱠᱚ ᱛᱟᱦᱮᱸᱫ᱾ ᱠᱟᱢᱟᱨ ᱫᱚ ᱥᱟᱱᱛᱟᱲ ᱞᱟᱹᱜᱤᱫ ᱛᱮ ᱟᱜᱼᱥᱟᱨ, ᱠᱟᱹᱯᱤ, ᱛᱟᱨᱣᱟᱲᱤ ᱠᱚ ᱛᱮᱭᱟᱨᱮᱫ ᱛᱟᱦᱮᱱᱟ᱾ ᱤᱝᱨᱮᱡᱽ ᱥᱚᱨᱠᱟᱨᱟᱜ ᱜᱚᱵᱚᱞ ᱠᱷᱚᱱ ᱯᱷᱩᱨᱜᱟᱹᱞᱚᱜ ᱞᱟᱹᱜᱤᱫ ᱥᱟᱱᱛᱟᱲ ᱦᱚᱯᱚᱱᱟᱜ ᱱᱟᱜᱟᱢᱤᱭᱟᱹ ᱦᱩᱞ ᱫᱚ ᱵᱷᱟᱨᱚᱛ ᱨᱮᱭᱟᱜ 30 ᱡᱩᱱ ᱦᱤᱞᱳᱜ ᱱᱚᱝᱠᱟ ᱠᱟᱛᱮ ᱜᱮ ᱮᱛᱚᱦᱚᱵ ᱞᱮᱱᱟ᱾ ᱮᱱᱦᱚᱸ ᱵᱷᱚᱜᱽᱱᱟᱰᱤᱦᱤ ᱰᱟᱹᱦᱤᱨᱮ ᱠᱤᱨᱟᱹ ᱦᱟᱛᱟᱣ ᱞᱮᱱ ᱠᱟᱛᱷᱟᱛᱮ ᱠᱳᱞᱠᱟᱛᱟ ᱥᱮᱫ ᱛᱟᱱᱟᱲᱟᱢ ᱡᱟᱛᱨᱟ ᱚᱠᱛᱮ 7 ᱡᱩᱞᱟᱭ ᱥᱚᱱᱤᱵᱟᱨ ᱦᱤᱞᱳᱜ ᱯᱟᱸᱪᱠᱷᱮᱛᱤᱭᱟ ᱵᱟᱡᱟᱨ ᱨᱮ ᱢᱚᱦᱮᱥ ᱫᱟᱨᱚᱜᱟ ᱦᱮᱞᱮᱡ ᱠᱮᱫᱮ ᱠᱷᱟᱱ ᱠᱷᱟᱴᱟᱢᱟᱨ ᱦᱩᱞ ᱫᱚ ᱮᱛᱚᱦᱚᱵ ᱮᱱᱟ᱾ ᱦᱩᱞ ᱨᱮᱭᱟᱜ ᱢᱟᱭᱟᱢ ᱫᱚ ᱱᱚᱜᱼᱚᱭ ᱱᱚᱰᱮ ᱜᱮ ᱯᱳᱭᱞᱳ ᱡᱚᱨᱚᱭᱮᱱᱟ᱾ ᱚᱱᱟ ᱛᱟᱭᱚᱢ ᱦᱚᱸ ᱦᱩᱞ ᱫᱚ ᱞᱮᱛᱟᱲ ᱜᱮ ᱦᱩᱭ ᱠᱟᱱᱟ, ᱥᱤᱫᱩ ᱠᱟᱹᱱᱩ ᱟᱹᱣᱨᱤ ᱯᱟᱹᱥᱤ ᱜᱚᱡ ᱠᱤᱱ ᱦᱟᱹᱵᱤᱡ᱾ ᱦᱩᱞ ᱫᱚ ᱛᱤᱦᱤᱧ ᱦᱟᱹᱵᱤᱡ ᱦᱚᱸ ᱥᱟᱱᱛᱟᱲᱟᱜ ᱡᱤᱱᱤᱥ ᱨᱮ ᱦᱟᱹᱨᱭᱟᱹᱲ ᱜᱮ ᱢᱮᱱᱟᱜᱼᱟ ᱟᱨ ᱦᱩᱞ ᱫᱚ ᱞᱮᱛᱟᱲ ᱜᱮ ᱛᱟᱦᱮᱱᱟ᱾